ᱵᱟᱝ ᱫᱚ ᱦᱟᱱᱟᱴᱟᱜ ᱪᱟᱞᱟᱜ ᱠᱟᱱ, ᱵᱟᱝ ᱫᱚ ᱱᱚᱣᱟᱴᱟᱜ ᱪᱟᱞᱟᱜ ᱠᱟᱱ, ᱯᱟᱛᱛᱟ ᱜᱮ ᱵᱟᱹᱧ ᱵᱩᱡᱷᱟᱹᱣ ᱮᱫᱟ᱾ ᱚᱠᱟᱴᱟᱜ ᱪᱟᱞᱟᱜ ᱠᱟᱱᱟ? ᱦᱟᱱᱟᱴᱟᱜ ᱪᱟᱞᱟᱜ ᱠᱟᱱᱟ ᱥᱮ ᱱᱚᱣᱟᱴᱟᱜ? ᱢᱮᱫ ᱜᱮ ᱡᱚᱨᱚ ᱞᱮᱠᱟ ᱟᱹᱭᱠᱟᱹᱜ ᱠᱟᱱᱟ, ᱵᱟᱝ ᱫᱮᱡ ᱵᱟᱲᱟ ᱛᱚ᱾ ᱠᱚᱱᱯᱷᱤᱭᱩᱡᱽ ᱠᱟᱹᱱᱟᱹᱧ ᱢᱟᱱᱮ᱾ ᱦᱟᱱᱮ ᱦᱟᱸᱰᱮ ᱪᱚᱴ ᱨᱮ ᱰᱟᱭᱵᱷᱟᱨ ᱫᱚ ᱢᱮᱱᱟᱭᱟ᱾ MV ᱢᱮᱜᱷᱱᱟ ᱠᱚ ᱢᱮᱛᱟᱜ ᱠᱟᱱᱟ ᱟᱥᱟᱢ᱾ ᱱᱚᱜᱼᱚᱭ ᱢᱚᱦᱰᱟᱭᱮᱱ ᱛᱟᱞᱮᱭᱟ᱾ ᱛᱚ ᱢᱟ ᱨᱟᱸᱜᱟᱣ ᱧᱚᱜ ᱪᱟᱞᱟᱜ ᱠᱟᱱᱟ᱾ मतलब ब्रह्मपुत्र में गहराई है, मतलब ये बोटें चल रही हैं। ᱪᱮᱛᱟᱱ ᱥᱮᱫ ᱠᱚ ᱤᱫᱤᱭᱮᱫᱟ, ᱪᱮᱛᱟᱱ ᱥᱮᱫ ᱠᱷᱚᱱᱟᱜ ᱠᱚ ᱯᱟᱥᱮᱡ ᱠᱚ ᱟᱹᱜᱩ ᱨᱩᱣᱟᱹᱲᱟ᱾ चौड़ी है, लंबू हिमालय है। ᱞᱟᱦᱟᱜ ᱟᱢ? ᱥᱤᱛᱩᱝ᱾ ᱫᱟᱜ ᱨᱮᱰᱮᱡᱚᱜ ᱞᱮᱠᱟ ᱪᱟᱞᱟᱜ ᱠᱟᱱᱟ᱾ ᱧᱮᱞ ᱫᱟᱲᱮᱭᱟᱜ ᱠᱟᱱᱟ ᱯᱮ᱾ ᱵᱚᱛᱚᱨ ᱜᱮ ᱟᱹᱭᱠᱟᱹᱜ ᱠᱟᱱᱟ᱾ ᱢᱳᱵᱟᱭᱤᱞ ᱤᱧ ᱥᱟᱵ ᱠᱟᱫᱟ ᱛᱚ᱾ ᱦᱟᱱᱮ ᱦᱟᱱᱛᱮ ᱫᱚᱧ ᱵᱟᱹᱜᱤ ᱦᱚᱴᱚ ᱠᱟᱫᱟ ᱞᱮ᱾ ᱚᱸᱰᱮ ᱫᱚ ᱞᱟᱦᱟ ᱥᱮᱫ᱾ ᱵᱟᱨ ᱦᱚᱲ ᱠᱤᱱ ᱛᱟᱦᱮᱸ ᱠᱟᱱᱟ, ᱚᱠᱟ ᱥᱮᱫ ᱠᱤᱱ ᱪᱟᱞᱟᱣ ᱮᱱ ᱛᱮ᱾ ᱦᱟᱱᱟ ᱫᱚ ᱚᱱᱛᱮ ᱫᱚ ᱱᱚᱨᱛᱷ ᱜᱩᱣᱟᱦᱟᱴᱤ᱾ ᱱᱤᱛᱚᱜ ᱫᱚ ᱟᱹᱪᱩᱨᱚᱜ ᱠᱟᱱᱟ, ᱜᱟᱱᱰᱤ ᱛᱮ ᱟᱹᱪᱩᱨᱚᱜ ᱠᱟᱱᱟ᱾ ᱚᱠᱟ ᱥᱮᱫ ᱠᱤᱱ ᱦᱟᱹᱠᱩ ᱫᱚ ᱵᱟᱠᱚ ᱧᱮᱞᱚᱜ ᱠᱟᱱᱟ, ᱫᱟᱜ ᱵᱚᱰᱮ ᱜᱮ ᱧᱮᱞᱚᱜ ᱠᱟᱱᱟ᱾ ᱩᱱᱠᱩ ᱫᱚ ᱜᱩᱣᱟᱦᱟᱴᱤ ᱩᱡᱟᱱ ᱵᱟᱡᱟᱨ, ᱦᱟᱱᱛᱮ ᱨᱟᱡᱽ ᱵᱷᱚᱵᱚᱱ ᱢᱮᱱᱟᱜᱼᱟ᱾ ᱱᱚᱜᱼᱚᱭ ᱟᱹᱪᱩᱨ ᱠᱮᱫ ᱞᱮᱭᱟ ᱠᱚ ᱦᱟᱸᱜ, ᱟᱹᱪᱩᱨ ᱠᱮᱫᱟ ᱠᱚ᱾ ᱱᱚᱜᱼᱚᱭ ᱛᱤᱭᱳᱜᱚᱜ ᱥᱮᱫ ᱜᱮ ᱦᱟᱸᱜ᱾ ᱟᱹᱰᱤ ᱜᱷᱟᱹᱲᱤᱡ ᱫᱚ ᱵᱟᱝ ᱞᱟᱜᱟᱜᱼᱟ, 10 ᱢᱤᱱᱤᱴ ᱜᱟᱱ ᱡᱟᱛᱨᱟ ᱠᱟᱱᱟ᱾ ᱦᱟᱱᱮ ᱚᱱᱟ ᱵᱩᱨᱩ ᱞᱮ ᱪᱟᱞᱟᱜ ᱠᱟᱱᱟ, ᱩᱢᱟᱱᱚᱱᱫᱚ ᱠᱚ ᱢᱮᱛᱟᱜᱼᱟ᱾ ᱵᱩᱨᱩ ᱜᱟᱰᱟ ᱛᱟᱞᱟ ᱨᱮ ᱢᱮᱱᱟᱜᱼᱟ ᱚᱱᱟ ᱫᱚ᱾ ᱢᱤᱫᱴᱮᱡ ᱞᱟᱹᱴᱩ ᱢᱚᱱᱫᱤᱨ ᱢᱮᱱᱟᱜᱼᱟ᱾ ᱟᱨ ᱵᱤᱥᱮᱥ ᱠᱟᱭᱛᱮ ᱦᱤᱱᱫᱩ ᱠᱚ ᱞᱟᱹᱜᱤᱫ ᱟᱹᱰᱤ ᱯᱷᱮᱢᱟᱥ ᱡᱟᱭᱜᱟ ᱠᱟᱱᱟ᱾ ᱧᱮᱞ ᱞᱮᱠᱟᱞᱮ ᱚᱠᱟ ᱥᱮᱫ ᱜᱮ ᱠᱟᱹᱱᱟᱹᱧ, ᱵᱟᱨ ᱦᱚᱲ ᱠᱤᱱ ᱛᱟᱦᱮᱸ ᱠᱟᱱᱟ᱾ ᱟᱨ गाँव समझ के। सही है। कितने ये हो? कितने इकट्ठे हो जाओ, पूरे काम कर दे। टाइम बताओ। टाइम हूँ है। ᱟᱨ ᱦᱟᱱᱮ ᱦᱟᱱᱛᱮ ᱢᱤᱫᱴᱮᱱ ᱞᱟᱹᱣᱠᱟᱹ ᱪᱟᱞᱟᱜ ᱠᱟᱱᱟ, ᱚᱱᱟ ᱫᱚ ᱨᱳᱯ ᱣᱮ ᱠᱟᱱᱟ᱾ ᱚᱱᱟ ᱫᱚ ᱦᱟᱱᱟ ᱱᱚᱨᱛᱷ ᱜᱩᱣᱟᱦᱟᱴᱤ ᱠᱷᱚᱱ ᱜᱩᱣᱟᱦᱟᱴᱤ ᱠᱟᱱᱮᱠᱴ ᱠᱟᱱᱟ᱾ ᱞᱟᱹᱴᱩ ᱞᱟᱹᱴᱩ ᱫᱷᱤᱨᱤ ᱠᱚ᱾ ᱱᱚᱜᱼᱚᱭ ᱟᱞᱮ ᱦᱮᱡ ᱛᱤᱭᱳᱜ ᱫᱟ ᱦᱟᱸᱜ᱾ कम से कम 10 फुट ऊपर जाओ। ᱛᱚ, ᱱᱚᱰᱮ ᱵᱟᱨᱭᱟ ᱠᱟᱡᱟᱠ ᱠᱤᱱ ᱥᱮᱞᱯᱷᱤ ᱠᱟᱱᱟ, ᱟᱹᱰᱤ ᱵᱮᱥᱛᱚ ᱵᱟᱨᱭᱟ ᱠᱩᱲᱤ ᱢᱮᱱᱟᱜ ᱠᱤᱱᱟ᱾ ᱵᱮᱥᱛᱚ ᱜᱮᱭᱟ ᱠᱤᱱ, ᱟᱹᱠᱤᱱ ᱢᱚᱛᱚ, ᱤᱧ ᱫᱚ ᱵᱟᱹᱠᱤᱱ ᱥᱮᱞᱯᱷᱤ ᱞᱮᱫᱤᱧᱟ᱾ ᱱᱚᱜᱼᱚᱭ ᱵᱟᱹᱭ ᱵᱟᱹᱭ ᱛᱮ ᱦᱚᱸ ᱰᱷᱮᱠ, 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 ᱰᱷᱮᱠ᱾ ᱟᱵᱚ ᱫᱚ ᱪᱮᱫ ᱵᱚᱱ ᱢᱮᱛᱟᱜ ᱠᱟᱱᱟ? ᱡᱟᱦᱟᱡᱽ ᱥᱮ ᱪᱮᱫ? ᱦᱮᱡ ᱦᱮᱡ ᱛᱮ ᱱᱚᱜᱼᱚᱭ ᱟᱞᱮ ᱛᱤᱭᱟᱹᱜ ᱫᱟ, ᱛᱤᱭᱟᱹᱜ ᱢᱟᱱᱮ ᱛᱤᱭᱟᱹᱜ ᱠᱮᱫᱟᱞᱮ ᱦᱟᱸᱜ, ᱟᱹᱪᱩᱨ ᱫᱟᱠᱚ᱾ ᱢᱟᱱᱮ ᱱᱚᱣᱟ ᱫᱚ ᱪᱮᱫ ᱞᱮᱠᱟ ᱠᱚ ᱢᱮᱱᱟ, ᱵᱨᱚᱦᱢᱚᱯᱩᱛᱨᱚ ᱜᱟᱰᱟ ᱛᱟᱞᱟᱨᱮ ᱵᱩᱨᱩ ᱢᱤᱫᱴᱮᱡ ᱢᱮᱱᱟᱜᱼᱟ, ᱟᱭᱞᱮᱱᱰ ᱦᱚᱲ ᱫᱚ ᱪᱮᱫ ᱠᱚ ᱢᱮᱛᱟᱜᱼᱟ, ᱰᱷᱩᱯ᱾ ᱱᱚᱜᱼᱚᱭ ᱞᱮ ᱛᱤᱭᱟᱹᱜ ᱠᱮᱫᱟ ᱦᱟᱸᱜ᱾ ᱵᱟᱝ ᱫᱮᱡ ᱵᱟᱲᱟ ᱥᱮ ᱤᱭᱟᱹ ᱛᱚ, ᱢᱩᱠᱩᱴ ᱢᱩᱠᱩᱴ ᱠᱟᱱᱟ᱾ ᱦᱟᱱᱟ ᱱᱚᱣᱟ ᱫᱚ ᱨᱳᱯ ᱣᱮ ᱠᱟᱱᱟ᱾ ᱯᱩᱨᱩᱵ ᱯᱚᱪᱷᱤᱢ ᱜᱮ ᱩᱛᱛᱚᱨ ᱫᱚᱠᱠᱷᱤᱱ ᱜᱤᱧ ᱦᱤᱲᱤᱧ ᱪᱟᱵᱟ ᱠᱮᱫ ᱛᱟᱢᱟ᱾ ᱦᱟᱱᱟ ᱱᱚᱛᱮ ᱫᱚ ᱜᱩᱣᱟᱦᱟᱴᱤ ᱠᱟᱱᱟ, ᱦᱟᱭ ᱠᱳᱨᱴ᱾ ᱦᱟᱱᱟ ᱥᱤᱫᱷᱟᱹ ᱫᱚ ᱚᱱᱟ ᱫᱚ ᱨᱳᱯ ᱣᱮ ᱠᱟᱥᱟᱨᱤ, ᱚᱱᱟ ᱫᱚ ᱣᱟᱴᱟᱨ ᱞᱮᱵᱮᱞ ᱢᱤᱫᱴᱮᱡ ᱠᱚ ᱪᱮᱠᱟᱭᱟ᱾ ᱱᱚᱜᱼᱚᱭ ᱦᱮᱡ ᱦᱮᱡ ᱛᱮ ᱦᱮᱡ ᱛᱤᱭᱟᱹᱜ ᱠᱮᱫᱟ ᱞᱮ᱾ ᱴᱚᱵᱮ ᱴᱚᱵᱮ ᱦᱚᱲ ᱠᱚ ᱢᱮᱱᱟᱜ ᱠᱚᱣᱟ᱾ ᱚᱠᱟ ᱠᱚᱨᱮ ᱠᱷᱚᱱ ᱪᱚ ᱥᱟᱺᱜᱤᱧ ᱥᱟᱺᱜᱤᱧ ᱠᱷᱚᱱ ᱟᱭᱢᱟ ᱦᱚᱲ ᱠᱚ ᱦᱤᱡᱩᱜᱼᱟ ᱱᱚᱰᱮ ᱧᱮᱧᱮᱞ ᱞᱟᱹᱜᱤᱫ᱾ ᱟᱨ ᱟᱠᱚᱣᱟᱜ ᱢᱚᱱᱮ ᱨᱮᱱᱟᱜ ᱤᱭᱟᱹ ᱥᱮ ᱯᱩᱨᱚᱱᱚᱜᱼᱟ, ᱚᱱᱟ ᱢᱤᱫᱴᱮᱡ ᱤᱭᱟᱹ ᱠᱟᱱ ᱛᱟᱠᱚᱣᱟ᱾ ᱛᱤᱨᱛᱷᱚ ᱵᱷᱨᱚᱢᱚᱱ ᱥᱮ ᱠᱚ ᱢᱮᱱ ᱞᱮᱠᱟ᱾ ᱵᱮᱥᱛᱚ ᱠᱩᱲᱤ ᱧᱮᱞᱮ ᱯᱮ᱾ ᱟᱨ ᱵᱷᱤᱛᱤᱨ ᱵᱷᱤᱛᱨᱤ ᱨᱮ ᱩᱱᱟᱹᱜ ᱢᱚᱡᱽ ᱫᱩᱲᱩᱵ ᱡᱟᱭᱜᱟ ᱢᱮᱱᱟᱜᱼᱟ ᱱᱚᱣᱟ ᱨᱮ, ᱠᱤᱱᱛᱩ ᱵᱷᱤᱛᱨᱤ ᱫᱚ ᱦᱚᱲ ᱫᱚ ᱟᱹᱰᱤ ᱠᱚᱢ ᱜᱮᱭᱟ ᱠᱚ, ᱮᱠᱮᱱ ᱵᱟᱨᱦᱮ ᱨᱮ ᱦᱚᱲ᱾ ᱵᱷᱤᱛᱨᱤ ᱧᱮᱞ ᱦᱚᱪᱚᱭᱮᱫ ᱵᱚᱱᱟ᱾ ᱵᱷᱤᱛᱨᱤ ᱫᱚ ᱟᱹᱰᱤ ᱢᱚᱡᱽ ᱮᱥᱤ ᱠᱚ ᱢᱮᱱᱟᱜᱼᱟ᱾ ᱵᱷᱤᱛᱨᱤ ᱤᱧ ᱦᱚᱸ ᱵᱟᱹᱧ ᱵᱚᱞᱚ ᱞᱟᱜᱟᱣ ᱞᱮᱱᱟ᱾ ᱞᱟᱭᱤᱵᱷ ᱫᱮᱠᱷᱟ ᱠᱟᱛᱮ ᱢᱮᱱᱟᱜᱼᱟ᱾ ᱮᱠᱪᱩᱭᱮᱞᱤ ᱚᱱᱟ ᱫᱚ ᱦᱚᱨᱚᱜ ᱞᱟᱜᱟᱜᱼᱟ, ᱟᱫᱚ ᱱᱮᱛᱟᱨ ᱫᱚ ᱚᱱᱠᱟ ᱦᱚᱲ ᱠᱚ ᱦᱚᱨᱚᱜ ᱪᱮᱛᱟᱱ ᱛᱟᱦᱮᱸ ᱠᱟᱱᱟ, ᱪᱮᱛᱟᱱ ᱫᱚ ᱵᱟᱝ ᱛᱟᱠᱚ ᱛᱟᱦᱮᱸ ᱠᱟᱱᱟ, ᱯᱷᱟᱥᱴ ᱮᱰ ᱱᱚᱜᱼᱚ ᱱᱚᱝᱠᱟ ᱥᱤᱴ ᱠᱚ ᱢᱚᱡᱽ ᱜᱮ ᱢᱮᱱᱟᱜᱼᱟ ᱫᱩᱲᱩᱵ ᱞᱟᱹᱜᱤᱫ᱾ ᱛᱚ ᱵᱟᱠᱚ ᱫᱩᱲᱩᱵ ᱠᱟᱱᱟ, ᱢᱮᱠᱥᱤᱢᱟᱢ ᱦᱚᱲ ᱜᱮ ᱵᱟᱨᱦᱮ ᱨᱮ, ᱵᱟᱨᱦᱮ ᱠᱚ ᱧᱮᱞ ᱡᱚᱝ ᱞᱟᱹᱜᱤᱫ᱾ ᱱᱚᱜᱼᱚᱭ ᱦᱟᱸᱜ ᱚᱸᱰᱮ ᱠᱚ ᱥᱩᱨ ᱤᱫᱤᱭᱮᱫᱟ ᱠᱚ᱾ ᱚᱱᱟ ᱞᱟᱭᱤᱯᱷ ᱡᱮᱠᱮᱴ ᱠᱚ ᱢᱮᱱᱟᱜᱼᱟ᱾ ᱟᱫᱚ ᱮᱢᱟᱨᱡᱮᱱᱥᱤ ᱜᱮ ᱮᱠᱪᱩᱭᱮᱞᱤ ᱦᱚᱨᱚᱜᱟᱠᱚ, ᱟᱫᱚ ᱱᱤᱛᱚᱜ ᱫᱚ ᱵᱟᱠᱚ ᱦᱚᱨᱚᱜ ᱮᱫᱟ, ᱢᱟᱱᱮ ᱵᱟᱠᱚ ᱦᱚᱨᱚᱜ ᱮᱫᱟ ᱚᱱᱟᱜᱮ᱾ ᱦᱚᱨᱚᱜ ᱞᱮᱠᱷᱟᱡ ᱫᱚ ᱴᱷᱤᱠᱟ, ᱡᱚᱛᱚ ᱦᱚᱲ ᱱᱤᱡᱮᱨ ᱦᱤᱥᱟᱹᱵ ᱛᱮ᱾ ᱢᱟ ᱦᱟᱸᱜ ᱪᱮᱛᱟᱱ ᱥᱮᱫ ᱧᱮᱞ ᱦᱚᱪᱚᱭᱮᱫ ᱵᱚᱱᱟ᱾